ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ, ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱱᱤᱛᱚᱜ ᱫᱚᱧ ᱫᱟᱹᱛᱟᱹᱱᱤᱜ ᱞᱟᱹᱜᱤᱫ, ᱤᱧ ᱟᱨ ᱵᱟᱵᱟ᱾ ᱟᱨ ᱵᱟᱵᱟ ᱟᱡ ᱵᱟᱵᱟ ᱫᱚᱭ ᱫᱟᱹᱛᱟᱹᱱᱤᱜ ᱠᱟᱱᱟ, ᱟᱨ ᱟᱹᱞᱤᱧ ᱫᱚᱞᱤᱧ ᱪᱟᱞᱟᱣ ᱞᱮᱱᱟ ᱠᱷᱮᱛ, ᱠᱟᱹᱴᱤᱡ ᱢᱩᱞᱟᱹ ᱟᱲᱟᱜ ᱞᱤᱧ ᱟᱹᱜᱩ ᱠᱮᱫᱟ᱾ ᱛᱚ ᱵᱟᱵᱟᱧ ᱤᱫᱤᱭᱟᱭ ᱜᱮ ᱵᱨᱟᱥ, ᱵᱟᱠᱷᱟᱱᱮ ᱠᱷᱚᱠᱚᱭᱟ ᱟᱨᱦᱚᱸ᱾ ᱚᱱᱛᱮ ᱨᱮᱠᱤᱱ ᱫᱟᱹᱛᱟᱹᱱᱤᱜ ᱠᱟᱱᱟ᱾ ᱪᱮᱫ ᱡᱚᱢ ᱫᱟ? ᱚᱠᱟᱨᱮ ᱧᱟᱢ ᱠᱮᱫᱟᱢ? ᱠᱚᱨᱱᱟᱨᱟᱜ ᱜᱮ? ᱥᱮ ᱟᱢ ᱮᱢᱟ ᱫᱮᱭᱟᱢ? ᱵᱟᱝ᱾ ᱦᱮᱸ, ᱴᱷᱤᱠ ᱴᱷᱤᱠ ᱥᱟᱵ ᱛᱟᱢ᱾ ᱱᱚᱰᱮ ᱛᱤᱱᱟᱹᱜ ᱢᱟᱨᱟᱝ ᱢᱟᱨᱟᱝ ᱡᱟᱹᱱᱩᱢ ᱧᱩᱨᱦᱩ ᱟᱠᱟᱱᱟ, ᱠᱤᱱᱛᱩ ᱵᱟᱭ ᱥᱤᱵᱤᱞᱟ, ᱵᱟᱭ ᱫᱤᱥᱟᱹᱜ ᱠᱟᱱᱟ᱾ ᱟᱹᱰᱤ ᱢᱚᱴᱟ ᱢᱚᱴᱟ ᱜᱮᱭᱟ, ᱚᱱᱟᱴᱟᱜ ᱵᱮᱥ ᱴᱷᱤᱠ ᱧᱮᱞᱚᱜ ᱠᱟᱱᱟ, ᱟᱨᱟᱜ ᱜᱮ᱾ ᱱᱤᱭᱟᱹ ᱢᱩᱞᱟᱹ ᱟᱲᱟᱜ ᱞᱤᱧ ᱟᱹᱜᱩ ᱠᱮᱫᱟ, ᱮᱠᱫᱚᱢ ᱴᱟᱴᱠᱟ ᱴᱟᱴᱠᱟ, ᱛᱟᱡᱟ ᱛᱟᱡᱟ᱾ ᱫᱟᱹᱛᱟᱹᱱᱤ ᱦᱩᱛᱩᱢ ᱦᱩᱭᱮᱱ ᱛᱟᱹᱞᱤᱧᱟ, ᱫᱤᱭᱮ ᱟᱲᱟᱜ ᱞᱤᱧ ᱜᱮᱫᱟ, ᱫᱟᱠᱟ ᱤᱥᱤᱱ ᱟᱠᱟᱱ ᱛᱟᱹᱞᱤᱧᱟ᱾ ᱫᱟᱠᱟ ᱫᱚ ᱩᱱ ᱜᱷᱟᱹᱲᱤᱡ ᱵᱟᱭ ᱫᱟᱹᱛᱟᱹᱱᱤᱜ ᱠᱟᱱᱟ, ᱱᱤᱛᱚᱜ ᱫᱟᱹᱛᱟᱹᱱᱤ ᱠᱷᱚᱭᱤᱧ ᱠᱟᱱᱟ᱾ ᱵᱟ, ᱟᱫᱚ ᱫᱟᱹᱛᱟᱹᱱᱤ ᱵᱟᱭ ᱦᱩᱭᱩᱜᱼᱟ, ᱫᱟᱹᱛᱟᱹᱱᱤ ᱵᱟᱭ ᱦᱩᱭᱩᱜᱼᱟ᱾ ᱮᱠᱫᱚᱢ ᱫᱚᱢᱮ ᱨᱮᱡ ᱠᱟᱫᱤᱧᱟ᱾ ᱛᱚ ᱛᱟᱲᱟᱛᱟᱲᱤ ᱪᱚᱴᱯᱚᱴ ᱤᱥᱤᱱ ᱦᱩᱭᱩᱜᱼᱟ ᱟᱨ ᱡᱚᱢ ᱦᱩᱭᱩᱜᱼᱟ᱾ ᱟᱢ ᱫᱟᱠᱟ ᱫᱚᱢᱟᱢ ᱛᱚ? ᱦᱮᱸ? ᱟᱢ ᱫᱚᱢᱟᱢ ᱛᱮ? ᱩᱠᱩᱨ ᱢᱟᱪᱷᱮ ᱵᱚᱦᱚᱜ ᱩᱫᱩᱜ ᱛᱟᱢ᱾ ᱩᱠᱩᱨ ᱵᱚᱦᱚᱜ ᱩᱫᱩᱜ ᱛᱟᱢ ᱢᱟᱪᱷᱮ᱾ ᱢᱟᱪᱷᱮ, ᱢᱟᱪᱷᱮ ᱩᱠᱩᱨ ᱛᱟᱢ ᱵᱚᱦᱚᱜ᱾ ᱢᱟ, ᱵᱚᱦᱚᱜ ᱩᱠᱩᱨ ᱛᱟᱢ ᱵᱚᱦᱚᱜ᱾ ᱵᱟᱭ ᱩᱫᱩᱜ ᱫᱟ ᱵᱚᱦᱚᱜ, ᱢᱚᱴᱮ ᱵᱟᱭ ᱩᱫᱩᱜ ᱫᱟ᱾ ᱢᱟᱪᱷᱮ ᱵᱚᱦᱚᱜ ᱩᱫᱩᱜ ᱛᱟᱢ᱾ ᱚᱞᱟᱜ ᱛᱟᱞᱟ ᱦᱩᱭᱩᱜᱼᱟ, ᱚᱞᱟᱜ ᱛᱟᱞᱟ ᱦᱩᱭᱩᱜᱼᱟ᱾ ᱪᱮᱫ ᱵᱚᱦᱚᱜ ᱮᱢ ᱜᱟᱹᱫᱩᱨᱚᱜ ᱠᱟᱱᱟ? ᱥᱮᱭ ᱠᱟᱹᱢᱤᱭᱟ ᱠᱚ᱾ ᱛᱤᱱᱟᱹᱜ ᱪᱷᱤ ᱢᱮᱱᱟᱜ ᱠᱚ ᱛᱟᱢᱟ? ᱛᱤᱱᱟᱹᱜ ᱪᱷᱤ ᱢᱮᱱᱟᱜ ᱠᱚ ᱛᱟᱢᱟ? ᱪᱷᱤ ᱵᱟᱹᱱᱩᱜ ᱠᱚ ᱛᱟᱭᱟ᱾ ᱤᱧᱟᱹᱜ ᱠᱮᱢᱮᱨᱟ ᱤᱭᱟᱹ ᱟᱫ ᱟᱠᱟᱫ ᱛᱤᱧᱟᱹ, ᱠᱚᱵᱷᱟᱨ ᱚᱠᱟᱨᱮ ᱪᱚ᱾ ᱦᱚᱞᱟᱧ ᱮᱢᱟᱫᱮ ᱛᱟᱦᱮᱸᱫ ᱧᱤᱫᱟᱹ ᱵᱮᱲᱟ, ᱫᱤᱭᱮ ᱵᱟᱹᱧ ᱧᱟᱢᱮᱫ ᱛᱤᱧᱟᱹ᱾ ᱜᱚᱴᱟ ᱵᱤᱪᱷᱱᱟᱹᱧ ᱯᱟᱸᱡᱟ ᱠᱮᱫᱟ, ᱚᱠᱟ ᱨᱮᱪᱚᱭ ᱪᱩᱠᱩ ᱟᱠᱟᱫ ᱛᱤᱧᱟᱹ᱾ ᱚᱠᱟᱨᱮᱢ ᱪᱩᱠᱩ ᱟᱠᱟᱫ ᱛᱤᱧᱟᱹ? ᱞᱟᱹᱭ ᱦᱚᱲ ᱢᱮ ᱞᱚᱜᱚᱱ, ᱵᱟᱜᱮᱱ ᱠᱤᱨᱤᱧᱟᱹᱧ ᱢᱮ, ᱪᱚᱞᱚ᱾ ᱠᱟᱨ ᱪᱮᱫ ᱪᱩᱠᱩ ᱟᱠᱟᱫ ᱛᱤᱧᱟᱹ, ᱦᱮᱸ ᱥᱮ? ᱟᱢ ᱪᱩᱠᱩ ᱟᱠᱟᱫ ᱛᱤᱧᱟᱹᱢ ᱥᱮ? ᱞᱟᱹᱭ ᱢᱮ ᱪᱮ, ᱪᱩᱠᱩ ᱟᱠᱟᱫ ᱛᱤᱧᱟᱹᱢ? ᱟᱢ ᱪᱩᱠᱩ? ᱟᱢ ᱪᱩᱠᱩ? ᱵᱟᱭ ᱪᱩᱠᱩ ᱟᱠᱟᱫ ᱛᱤᱧᱟᱹ᱾ ᱚᱠᱟ ᱨᱮᱪᱚ ᱛᱚᱯᱟ ᱟᱠᱟᱱ ᱛᱤᱧᱟᱹ᱾ ᱚᱠᱟ ᱨᱮᱪᱚ ᱛᱚᱯᱟ ᱟᱠᱟᱱ ᱛᱤᱧᱟᱹ᱾ ᱵᱟᱵᱟ, ᱛᱷᱩᱭ ᱢᱮ᱾ ᱛᱷᱩᱭ ᱢᱮ ᱢᱟ᱾ ᱛᱷᱩᱭ ᱢᱮ ᱢᱟ᱾ ᱛᱷᱩᱭ ᱢᱮ᱾ ᱱᱤᱛᱚᱜ ᱥᱚᱲᱮ ᱟᱹᱜᱩ ᱞᱤᱧ ᱪᱟᱜᱼᱟ ᱥᱮ ᱫᱟᱠᱟ ᱞᱤᱧ ᱡᱚᱢᱟ, ᱵᱟᱹᱞᱤᱧ ᱵᱩᱡᱽ ᱫᱟᱲᱮᱭᱟᱜ ᱠᱟᱱᱟ᱾ ᱵᱟᱵᱟ ᱡᱟᱹᱯᱤᱫ ᱥᱟᱱᱟ ᱜᱚᱫ ᱠᱮᱫᱟ᱾ ᱛᱤᱱᱟᱹᱜ ᱨᱟᱜ᱾ ᱮᱱᱠᱷᱟᱱ ᱥᱚᱲᱮ ᱞᱟᱦᱟ ᱟᱹᱜᱩᱭ ᱦᱩᱭᱩᱜᱼᱟ, ᱛᱟᱨᱯᱚᱨᱮ ᱫᱟᱠᱟ ᱡᱚᱢ ᱦᱩᱭᱩᱜᱼᱟ᱾ ᱮᱢᱱᱤ ᱛᱮᱜᱮ ᱵᱟᱡᱟᱣ ᱦᱮᱡ ᱟᱠᱟᱱᱟ 10ᱴᱟ᱾ ᱟᱨ ᱱᱚᱜᱼᱚᱭ ᱱᱚᱛᱮ ᱨᱮᱯᱮ ᱧᱮᱞ ᱮᱫᱟ, ᱦᱳᱲᱳ ᱞᱮ ᱛᱟᱥᱮ ᱠᱟᱫᱟ, ᱢᱟᱱᱮ ᱱᱚᱛᱮ ᱫᱚ ᱥᱮ ᱢᱤᱫ ᱫᱷᱟᱣ ᱛᱮᱠᱚ ᱛᱤᱠᱤ ᱠᱟᱜᱼᱟ ᱯᱩᱨᱟᱹ ᱵᱚᱪᱷᱚᱨ ᱞᱟᱹᱜᱤᱫ ᱟᱨᱠᱤ, ᱡᱟᱛᱮ ᱛᱟᱞᱟᱨᱮ ᱛᱤᱠᱤ ᱵᱟᱝ ᱦᱩᱭᱩᱜ ᱢᱟ᱾ ᱤᱱᱟᱹ ᱦᱚᱛᱮᱡ ᱛᱮ ᱰᱷᱮᱨ ᱫᱤᱱ ᱜᱮ ᱥᱚᱢᱚᱭ ᱞᱟᱜᱟᱜᱼᱟ ᱦᱳᱲᱳ ᱛᱤᱠᱤ ᱛᱮ, ᱛᱟᱨᱯᱚᱨᱮ ᱨᱚᱦᱚᱲ ᱛᱮ᱾ ᱢᱟᱱᱮ ᱛᱤᱠᱤ ᱫᱚ ᱥᱮᱛᱟᱜ ᱮᱢ ᱛᱤᱠᱤᱭᱟ ᱴᱷᱤᱠ ᱜᱮᱭᱟ, ᱢᱟᱱᱮ ᱵᱷᱟᱵᱽ ᱛᱤᱠᱤ ᱛᱟᱥᱮ ᱛᱮ ᱟᱹᱰᱤ ᱫᱤᱱ ᱞᱟᱜᱟᱜᱼᱟ᱾ ᱛᱤᱠᱤ ᱛᱮ ᱩᱱᱟᱹᱜ ᱥᱚᱢᱚᱭ ᱵᱟᱝ ᱞᱟᱜᱟᱜᱼᱟ, ᱨᱚᱦᱚᱲ ᱛᱮᱫᱚ ᱩᱱᱟᱹᱜ ᱥᱚᱢᱚᱭ ᱞᱟᱜᱟᱜᱼᱟ᱾ ᱤᱱᱟᱹ ᱦᱚᱛᱮᱡ ᱛᱮ ᱢᱤᱫ ᱫᱷᱟᱣ ᱛᱮᱞᱮ ᱛᱟᱥᱮ ᱛᱤᱠᱤ ᱠᱟᱜ ᱠᱟᱱᱟ, ᱢᱟᱱᱮ ᱯᱩᱨᱟᱹ ᱵᱚᱪᱷᱚᱨ ᱞᱟᱹᱜᱤᱫ᱾ ᱟᱨ ᱱᱚᱜᱼᱚᱭ ᱱᱚᱛᱮ ᱨᱤᱢᱤᱞ ᱟᱠᱟᱫᱟᱭ, ᱤᱱᱟᱹ ᱦᱚᱛᱮᱡ ᱛᱮ ᱢᱟᱱᱮ ᱪᱤᱱᱛᱟᱹ ᱵᱷᱟᱵᱽᱱᱟ ᱫᱟᱞᱮ ᱦᱟᱹᱨ ᱟᱞᱮ ᱥᱮ ᱵᱟᱞᱮ ᱦᱟᱹᱨᱟ᱾ ᱱᱚᱜᱼᱚᱭ ᱱᱤᱛᱚᱜ ᱫᱚ ᱵᱟᱵᱟᱭ ᱡᱟᱹᱯᱤᱫ ᱟᱠᱟᱫᱟ ᱟᱨ ᱤᱧ ᱫᱚ ᱚᱱᱟ ᱵᱞᱟᱣᱩᱡᱽ ᱠᱚ ᱥᱮᱧ ᱡᱩᱛ ᱦᱚᱪᱚ ᱠᱟᱫᱟ᱾ ᱦᱮᱸ, ᱫᱤᱭᱮ ᱡᱩᱛ ᱯᱚᱨᱮ ᱡᱮᱫᱤᱱ ᱞᱤᱧ ᱡᱩᱛ ᱦᱚᱪᱚ ᱠᱮᱫᱟ ᱥᱮᱫᱤᱱ ᱞᱤᱧ ᱪᱟᱞᱟᱣ ᱞᱮᱱᱟ᱾ ᱦᱟᱱᱮ ᱤᱧ ᱵᱟᱵᱟ ᱛᱟᱠᱚ ᱴᱷᱮᱡ ᱡᱚᱠᱷᱚᱡ ᱞᱤᱧ ᱪᱟᱞᱟᱣ ᱞᱮᱱᱟ, ᱵᱟᱵᱟ ᱛᱟᱹᱞᱤᱧ ᱩᱱ ᱦᱤᱞᱳᱜ ᱤᱧ ᱤᱫᱤ ᱛᱚᱨᱟ ᱞᱮᱫᱟ ᱱᱚᱣᱟ ᱪᱷᱤᱴ ᱠᱚ ᱟᱨᱠᱤ, ᱯᱤᱥ ᱠᱚ᱾ ᱛᱟᱦᱚᱞᱮ ᱚᱱᱟᱧ ᱫᱚᱦᱚ ᱦᱚᱴᱚ ᱠᱟᱫᱟ, ᱫᱤᱭᱮ ᱟᱹᱜᱩ ᱥᱚᱢᱚᱭ ᱫᱚ ᱤᱧ ᱵᱷᱟᱹᱭ ᱟᱹᱜᱩ ᱠᱮᱫ ᱛᱤᱧᱟᱹ᱾ ᱛᱟᱦᱚᱞᱮ ᱟᱫᱚ ᱢᱟᱱᱮ ᱰᱷᱤᱞᱟᱹ ᱰᱷᱤᱞᱟᱹ ᱜᱮᱛᱤᱧᱟ ᱠᱟᱹᱴᱤᱡ, ᱛᱤ ᱴᱷᱮᱱ ᱠᱟᱹᱴᱤᱡ ᱰᱷᱤᱞᱟᱹ ᱜᱮᱛᱤᱧᱟ, ᱦᱚᱲᱢᱚ ᱫᱚ ᱴᱷᱤᱠ ᱜᱮᱛᱤᱧᱟ᱾ ᱚᱱᱟ ᱠᱚᱜᱮ ᱛᱤ ᱛᱤᱧ ᱥᱤᱞᱟᱹᱭ ᱟᱹᱛᱤᱧ ᱠᱟᱱᱟ᱾ ᱟᱨ ᱱᱤᱛᱚᱜ ᱫᱚ ᱵᱟᱡᱟᱨ ᱪᱟᱞᱟᱣ ᱨᱮᱱᱟᱜ ᱥᱚᱢᱚᱭ ᱦᱚᱸ ᱵᱟᱹᱱᱩᱜᱼᱟ, ᱟᱨ ᱜᱟᱯᱟ ᱢᱮᱭᱟᱝ ᱥᱩᱨ ᱦᱮᱡ ᱟᱠᱟᱱᱟ, ᱮᱠᱟᱞᱛᱮ ᱪᱟᱞᱟᱜ ᱦᱩᱭᱩᱜ ᱞᱟᱹᱜᱤᱫ᱾ ᱤᱱᱟᱹ ᱦᱚᱛᱮᱡ ᱛᱮ ᱟᱫᱚ ᱫᱚᱨᱡᱤ ᱴᱷᱮᱱ ᱵᱟᱹᱧ ᱪᱟᱞᱟᱜᱼᱟ, ᱢᱟᱱᱮ ᱤᱫᱤ ᱵᱟᱝ ᱦᱩᱭᱩᱜ ᱞᱟᱹᱜᱤᱫ᱾ ᱤᱱᱟᱹ ᱦᱚᱛᱮᱡ ᱛᱮ ᱱᱤᱡᱮ ᱛᱮᱜᱮᱧ ᱥᱤᱞᱟᱹᱭᱫᱟ᱾ ᱡᱚᱠᱷᱚᱱ ᱡᱟᱦᱟᱸ ᱛᱤᱥ ᱵᱟᱡᱟᱨ ᱤᱧ ᱪᱟᱞᱟᱜᱼᱟ, ᱩᱱᱤ ᱥᱤᱞᱟᱹᱭ ᱛᱤᱧ, ᱢᱟᱱᱮ ᱦᱟᱞᱠᱟ ᱠᱚᱨᱮ ᱥᱤᱞᱟᱹᱭ ᱦᱩᱭᱩᱜ ᱛᱤᱧᱟᱹ, ᱢᱟᱱᱮ ᱠᱟᱹᱴᱤᱡ ᱰᱷᱤᱞᱟᱹ ᱰᱷᱤᱞᱟᱹᱣ ᱟᱠᱟᱱ ᱛᱤᱧᱟᱹ, ᱤᱱᱟᱹ ᱦᱚᱛᱮᱡ ᱛᱮ ᱤᱧ ᱛᱮᱜᱮᱧ ᱥᱤᱞᱟᱹᱭᱮᱫ ᱛᱤᱧᱟᱹ᱾ ᱟᱨ ᱵᱟᱵᱟ ᱫᱚ ᱡᱟᱹᱯᱤᱫ ᱠᱟᱜ ᱛᱮ ᱵᱷᱟᱜᱮ, ᱵᱟᱠᱷᱟᱱ ᱮᱛᱚ ᱵᱚᱫᱢᱟᱥᱟᱭ, ᱥᱤᱞᱟᱹᱭ ᱜᱮ ᱵᱟᱭ ᱥᱤᱞᱟᱹᱭ ᱦᱚᱪᱚ ᱠᱤᱧᱟᱹ᱾ ᱟᱨ ᱥᱤᱢᱯᱤᱞ ᱜᱤᱧ ᱡᱩᱛ ᱟᱠᱟᱫᱟ, ᱫᱚᱢᱮ ᱰᱤᱡᱟᱭᱤᱱ ᱫᱚ ᱵᱟᱹᱧ ᱡᱩᱛ ᱟᱠᱟᱫᱟ᱾ ᱟᱨ ᱜᱞᱟᱥ ᱦᱟᱛᱟ ᱜᱤᱧ ᱡᱩᱛ ᱟᱠᱟᱫᱟ᱾ ᱟᱨ ᱯᱤᱴ ᱫᱚ ᱜᱳᱞ, ᱢᱟᱱᱮ ᱜᱳᱞ ᱜᱮᱭᱟ, ᱠᱳᱱᱳ ᱰᱤᱡᱟᱭᱤᱱ ᱯᱷᱤᱡᱟᱭᱤᱱ ᱫᱚ ᱵᱟᱝ, ᱱᱚᱨᱢᱟᱞᱤ ᱵᱷᱟᱵᱮ ᱜᱤᱧ ᱡᱩᱛ ᱦᱚᱪᱚ ᱟᱠᱟᱫᱟ᱾ ᱪᱟᱞᱟᱣ ᱞᱮᱱᱟ ᱮᱱᱟᱱᱚᱜ᱾ ᱩᱱᱠᱩ ᱨᱚᱠᱚᱡ ᱟᱹᱜᱩ ᱟᱠᱟᱫ ᱠᱚᱣᱟᱭ, ᱩᱱᱠᱩ ᱜᱤᱧ ᱥᱟᱞᱟ ᱠᱚ ᱞᱟᱹᱜᱤᱫ᱾ ᱱᱩᱠᱩ, ᱱᱩᱠᱩ ᱫᱚ ᱟᱠᱚ ᱛᱮᱜᱮ ᱠᱚ ᱧᱩᱨᱩᱜ ᱠᱟᱱᱟ᱾ ᱮᱱᱟᱱ ᱚᱱᱠᱟ ᱛᱟᱦᱮᱸ ᱠᱟᱱᱟ, ᱛᱚ ᱜᱷᱚᱪᱮ ᱠᱟᱱᱟ, ᱧᱩᱨᱩ ᱠᱟᱱᱟ ᱠᱚ ᱱᱩᱠᱩ᱾ ᱛᱚ ᱥᱟᱞᱟ ᱠᱚᱜᱮᱧ ᱱᱩᱠᱩ, ᱟᱨ ᱵᱟᱵᱟ ᱚᱱᱛᱮᱧ ᱤᱫᱤᱭᱮᱭᱟ, ᱚᱱᱟ ᱫᱷᱟᱨᱮ ᱞᱤᱧ ᱥᱟᱞᱟ ᱠᱚ, ᱯᱷᱟᱸᱠᱟ ᱥᱮᱫ ᱨᱮ ᱠᱷᱮᱞᱟᱭ᱾ ᱮ ᱜᱳᱞ ᱜᱤᱫᱽᱨᱟᱹ, ᱪᱮᱫ ᱞᱟᱹᱜᱤᱫ ᱮᱢ ᱜᱳᱞ ᱫᱟ ᱥᱟᱨᱟᱫᱤᱱ? ᱩᱠᱩ ᱫᱟᱛᱟ ᱧᱮᱞ ᱛᱟᱢᱟ ᱥᱮ, ᱫᱟᱛᱟ, ᱫᱟᱛᱟ᱾ ᱢᱟᱪᱷᱮ᱾ ᱪᱮᱫ ᱮᱢ ᱜᱳᱞ ᱫᱟ? ᱫᱮᱞᱟ᱾ ᱥᱩᱫᱷᱩ ᱥᱩᱫᱷᱩᱭ ᱜᱳᱞ ᱟᱠᱟᱫᱟ, ᱦᱮᱸ ᱵᱟᱝ? ᱥᱩᱫᱷᱩ ᱥᱩᱫᱷᱩᱭ ᱜᱳᱞ ᱟᱠᱟᱫᱟ᱾ ᱟᱨ ᱱᱤᱛᱚᱜ ᱫᱚ ᱥᱮ ᱨᱤᱢᱤᱞ ᱠᱚ ᱫᱚᱢᱮ ᱨᱟᱠᱟᱵ ᱟᱠᱟᱫᱟᱭ, ᱟᱨ ᱥᱟᱦᱟᱱ ᱠᱚ ᱯᱷᱟᱸᱠᱟ ᱨᱮ ᱠᱟᱹᱴᱤᱡ ᱛᱟᱦᱮᱸ ᱠᱟᱱ ᱜᱮ, ᱚᱱᱟ ᱠᱚᱜᱮ ᱵᱟᱵᱟ ᱟᱡ ᱵᱟᱵᱟᱭ ᱯᱟᱲᱟᱜ ᱫᱟ, ᱟᱨ ᱤᱧ ᱫᱩᱧ ᱟᱹᱜᱩᱭ ᱞᱟᱹᱜᱤᱫ ᱟᱨᱠᱤ, ᱟᱹᱜᱩᱭᱫᱟᱹᱧ, ᱚᱲᱟᱜ ᱤᱧ ᱵᱟᱭᱫᱟ ᱥᱟᱦᱟᱱ ᱠᱚ᱾ ᱟᱨ ᱫᱚᱢᱮ ᱦᱮᱸᱫᱮ ᱜᱮ ᱨᱤᱢᱤᱞᱮ ᱨᱟᱠᱟᱵ ᱟᱠᱟᱫᱟ, ᱟᱹᱰᱤ ᱡᱳᱨ ᱨᱤᱢᱤᱞ ᱧᱮᱞᱚᱜ ᱠᱟᱱᱟ, ᱢᱚᱱᱮ ᱦᱩᱭᱩᱜ ᱠᱟᱱᱟ ᱱᱤᱛᱚᱜ ᱜᱮ ᱫᱚᱢᱮ ᱡᱳᱨ ᱫᱟᱜ ᱦᱤᱡᱩᱜᱼᱟ᱾ ᱤᱱᱟᱹ ᱦᱚᱛᱮᱡ ᱛᱮ ᱥᱟᱦᱟᱱ ᱠᱚ ᱯᱟᱲᱟᱜ ᱠᱟᱜ ᱠᱟᱱᱟᱭ᱾ ᱞᱟᱦᱟ ᱛᱮᱫᱚ ᱵᱟᱭ ᱯᱟᱲᱟᱜ ᱫᱟ, ᱨᱤᱢᱤᱞ ᱧᱮᱞ ᱠᱟᱛᱮ ᱥᱟᱦᱟᱱ ᱠᱚᱭ ᱯᱟᱲᱟᱜ ᱫᱟ᱾ ᱢᱟᱱᱮ ᱠᱟᱹᱢᱤ ᱪᱟᱯ ᱦᱟᱱᱟ ᱱᱚᱣᱟ, ᱡᱮᱱᱚ ᱥᱚᱢᱚᱭ ᱠᱚᱦᱚᱸ ᱴᱷᱤᱠ ᱴᱷᱟᱠ ᱵᱟᱭ ᱧᱟᱢ ᱠᱟᱫᱟ᱾ ᱟᱨ ᱱᱚᱜᱼᱚᱭ ᱚᱱᱟ ᱠᱚᱜᱮ ᱯᱟᱲᱟᱜ ᱫᱟᱭ ᱟᱨ ᱵᱟᱭ ᱠᱟᱜ ᱦᱩᱭᱩᱜᱼᱟ ᱚᱲᱟᱜ ᱨᱮ, ᱵᱟᱝᱠᱷᱟᱱ ᱫᱚ ᱟᱨᱦᱚᱸ ᱤᱭᱟᱹ ᱡᱚᱢ ᱵᱟᱢ ᱧᱟᱢᱟ᱾ ᱡᱚᱢ ᱵᱟᱢ ᱧᱟᱢᱟ, ᱴᱷᱤᱠ ᱠᱟᱛᱷᱟ ᱫᱚ ᱦᱩᱭᱩᱜ ᱠᱟᱱᱟ, ᱥᱟᱦᱟᱱ ᱵᱟᱝ ᱛᱟᱦᱮᱸ ᱞᱮᱱᱠᱷᱟᱱ ᱪᱤᱠᱟᱹᱛᱮᱢ ᱤᱥᱤᱱᱟ? ᱟᱨ ᱞᱚᱦᱚᱫ ᱥᱟᱦᱟᱱ ᱛᱮᱫᱚ ᱵᱟᱝ ᱤᱥᱤᱱᱚᱜᱼᱟ, ᱦᱮᱸ ᱵᱟᱝ? ᱤᱱᱟᱹ ᱦᱚᱛᱮᱡ ᱛᱮ ᱡᱚᱛᱚ ᱥᱟᱦᱟᱱ ᱠᱚ ᱵᱟᱭ ᱠᱟᱜ ᱠᱟᱱᱟᱞᱮ᱾ ᱟᱨ ᱱᱚᱜᱼᱚᱭ ᱪᱮᱫ ᱞᱮᱠᱟ ᱟᱨᱮᱞ ᱫᱟᱭ, ᱢᱟᱱᱮ ᱫᱟᱜ ᱦᱮᱡ ᱟᱠᱟᱱᱟ ᱧᱤᱫᱟᱹ ᱠᱟᱛᱮ, ᱧᱤᱫᱟᱹ ᱠᱟᱛᱮ ᱵᱚᱞᱛᱮ ᱳᱭ 4:30 ᱥᱚᱢᱚᱭ ᱫᱟᱜ ᱦᱮᱡ ᱟᱠᱟᱱᱟ, ᱢᱟᱱᱮ ᱫᱟᱜ ᱡᱚᱨᱚᱜ ᱠᱟᱱᱟ᱾ ᱟᱨ ᱚᱱᱠᱟ ᱟᱞᱮ ᱥᱮᱫ ᱫᱚᱢᱮ ᱟᱨᱮᱞ ᱫᱟᱭ, ᱚᱠᱟ ᱥᱮᱫ ᱟᱨᱮᱞ ᱫᱟᱭ ᱥᱮ ᱵᱟᱭ ᱟᱨᱮᱞ ᱫᱟ, ᱠᱚᱢᱮᱱᱴ ᱠᱟᱛᱮ ᱢᱤᱛᱟᱹᱧ ᱯᱮ, ᱪᱮᱫ ᱞᱮᱠᱟᱭ ᱫᱟᱜ ᱠᱮᱫᱟ ᱟᱯᱮ ᱥᱮᱫ᱾ ᱟᱞᱮ ᱥᱮᱫ ᱫᱚ ᱟᱨᱮᱞ ᱟᱛᱮᱫ ᱮ ᱫᱟᱜ ᱟᱠᱟᱫᱟ, ᱫᱚᱢᱮ ᱡᱳᱨᱮ ᱫᱟᱜᱮᱫ ᱛᱟᱦᱮᱸᱫ᱾ ᱟᱨ ᱪᱮᱛᱟᱱ ᱥᱮᱫ ᱧᱮᱞ ᱯᱮ, ᱯᱩᱨᱟᱹ ᱢᱟᱨᱥᱟᱞ ᱜᱮᱭᱟ, ᱦᱮᱸ, ᱢᱟᱱᱮ ᱵᱟᱝ ᱵᱩᱡᱷᱟᱹᱜᱚᱜ ᱠᱟᱱᱟ ᱡᱮ ᱱᱤᱛᱚᱜ ᱛᱤᱱᱟᱹᱜ ᱥᱚᱢᱚᱭ ᱦᱩᱭ ᱠᱟᱱᱟ᱾ ᱟᱨ ᱞᱟᱛᱟᱨ ᱥᱮᱫ ᱧᱮᱞ ᱯᱮ, ᱢᱟᱱᱮ ᱞᱟᱭᱤᱴ ᱟᱛᱮ ᱟᱡ ᱵᱩᱰᱤ, ᱞᱟᱭᱤᱴ ᱟᱛᱮ ᱧᱮᱞ ᱵᱟᱲᱟᱭᱮᱫᱟᱭ, ᱮᱛᱚ ᱚᱲᱟᱜ ᱠᱚᱫᱚ ᱧᱩᱛ ᱟᱠᱟᱱᱟ᱾ ᱮᱢᱱᱤ ᱛᱮᱜᱮ ᱫᱟᱜ ᱞᱮᱠᱷᱟᱱ ᱫᱚ ᱚᱲᱟᱜ ᱠᱚᱫᱚ ᱧᱩᱛᱚᱜ ᱜᱮᱭᱟ᱾ ᱟᱨ ᱟᱞᱮᱨᱮᱱ ᱜᱮᱰᱮ ᱧᱮᱞ ᱠᱚᱯᱮ, ᱪᱤᱠᱟ ᱠᱚ ᱠᱮᱰᱮ ᱠᱮᱰᱮ ᱵᱟᱲᱟᱭ ᱠᱟᱱᱟ ᱜᱚᱴᱟ ᱚᱲᱟᱜ᱾ ᱢᱟᱱᱮ ᱜᱮᱰᱮ ᱫᱚ ᱫᱟᱜ ᱨᱮᱱ ᱡᱤᱱᱤᱥ ᱜᱮ, ᱥᱟᱨᱟᱫᱤᱱ ᱫᱟᱜ ᱨᱮᱠᱚ ᱛᱟᱦᱮᱱ ᱨᱮᱦᱚᱸ ᱩᱱᱠᱩ ᱫᱚ ᱵᱟᱠᱚ ᱪᱤᱠᱟᱹᱜᱼᱟ᱾ ᱟᱨ ᱮᱠᱫᱚᱢ ᱠᱚ ᱫᱟᱹᱲ ᱵᱟᱲᱟᱭᱮᱫᱟ, ᱫᱚᱢᱮ ᱦᱟᱱᱛᱮ ᱱᱟᱛᱮᱜ ᱠᱟᱱᱟ ᱠᱚ᱾ ᱟᱨ ᱱᱚᱜᱼᱚ ᱱᱚᱝᱠᱟᱭ ᱫᱟᱜ ᱮᱫᱟ ᱟᱞᱮ ᱥᱮᱫ᱾ ᱚᱠᱚᱭ, ᱢᱟᱱᱮ, ᱚᱠᱟ ᱥᱮᱫ ᱪᱮᱫ ᱞᱮᱠᱟᱭ ᱫᱟᱜ ᱠᱮᱫᱟ, ᱠᱚᱢᱮᱱᱴ ᱠᱟᱛᱮ ᱚᱵᱚᱥᱥᱳᱭ ᱯᱮ ᱢᱤᱛᱟᱹᱧᱟ ᱛᱤᱱᱟᱹᱜ ᱡᱳᱨᱮ ᱫᱟᱜ ᱠᱮᱫᱟ᱾ ᱟᱨ ᱧᱤᱫᱟᱹ ᱨᱮᱱᱟᱜ ᱥᱮ ᱪᱮᱫ ᱦᱚᱸ ᱟᱹᱣᱨᱤᱧ ᱤᱥᱤᱱᱟ ᱡᱚᱢᱟᱜ ᱠᱚ, ᱚᱱᱟ ᱠᱚ ᱟᱵᱟᱨ ᱵᱮᱥᱤ ᱪᱤᱱᱛᱟᱹ ᱜᱤᱧ ᱵᱩᱡᱽᱫᱟ, ᱪᱤᱠᱟᱹᱛᱤᱧ ᱤᱥᱤᱱᱟ᱾ ᱫᱟᱜ ᱠᱚ ᱟᱹᱥᱩᱨ ᱯᱚᱨᱮ ᱱᱚᱜᱼᱚᱭ ᱚᱱᱟ ᱠᱚᱜᱮᱧ ᱤᱥᱤᱱ ᱠᱟᱫᱟ, ᱢᱟᱱᱮ ᱯᱚᱨᱚᱴᱟ ᱟᱨ ᱥᱩᱡᱤ᱾ ᱱᱤᱛᱚᱜ ᱫᱚ ᱵᱮᱥᱤ ᱠᱤᱪᱷᱩ ᱤᱥᱤᱱᱟᱜ ᱤᱪᱪᱷᱟᱹ ᱵᱟᱝ ᱦᱩᱭᱩᱜ ᱠᱟᱱ ᱛᱤᱧ ᱛᱟᱦᱮᱸᱫ, ᱟᱨ ᱨᱩᱴᱤ ᱞᱮᱠᱷᱟᱱ ᱩᱛᱩ ᱫᱚᱨᱠᱟᱨ, ᱵᱟᱝ ᱡᱚᱢᱚᱜᱚᱜᱼᱟ ᱮᱢᱱᱤ ᱛᱮᱫᱚ᱾ ᱤᱱᱟᱹ ᱦᱚᱛᱮᱡ ᱛᱮ ᱥᱩᱡᱤ ᱟᱨ ᱯᱚᱨᱚᱴᱟ ᱜᱤᱧ ᱤᱥᱤᱱ ᱠᱮᱫᱟ᱾ ᱱᱚᱛᱮ ᱨᱮ ᱵᱟᱵᱟᱭ ᱡᱚᱢ ᱞᱟᱹᱜᱤᱫ ᱟᱹᱜᱩ ᱠᱟᱣᱫᱮᱭᱟᱹᱧ᱾ ᱟᱨ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾